ᱡᱤᱥᱩ ᱢᱟᱨᱟᱝ ᱜᱟᱛᱮ ᱠᱚ, ᱤᱧ ᱜᱮ ᱮᱞᱳᱯᱮᱱ ᱦᱮᱢᱵᱨᱚᱢ ᱟᱨ ᱟᱯᱮ ᱯᱮ ᱧᱮᱞ ᱮᱫᱟ DJ for Jesus channel. ᱟᱨᱦᱚᱸ ᱵᱚᱭᱦᱟ, ᱡᱟᱣ ᱞᱮᱠᱟ ᱜᱮ ᱛᱮᱦᱮᱧ ᱟᱨ ᱢᱤᱫᱴᱮᱱ ᱵᱷᱤᱰᱤᱭᱳᱧ ᱟᱹᱜᱩ ᱥᱮᱴᱮᱨ ᱠᱟᱜ ᱵᱚᱱᱟ᱾ ᱟᱨ ᱱᱚᱣᱟ ᱵᱷᱤᱰᱤᱭᱳ ᱨᱮᱫᱚᱧ ᱞᱟᱹᱭ ᱟᱵᱚᱱᱟ ᱡᱮ ᱥᱟᱞᱠᱷᱟᱱ ᱢᱩᱨᱢᱩ ᱟᱵᱚ ᱤᱥᱟᱹᱭ ᱦᱚᱲ ᱵᱤᱨᱩᱫᱷ ᱪᱮᱫ ᱮ ᱢᱮᱱ ᱟᱠᱟᱫᱟ᱾ ᱟᱫᱚ ᱱᱚᱣᱟ ᱵᱷᱤᱰᱤᱭᱳ ᱨᱮ ᱱᱚᱣᱟ ᱜᱤᱧ ᱞᱟᱹᱭ ᱟᱵᱚᱱᱟ᱾ ᱟᱫᱚ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ ᱟᱨ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱫᱮᱞᱟ ᱮᱸᱰᱮᱠᱷᱟᱱ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱫᱚ ᱤᱧ ᱴᱷᱮᱱ ᱢᱤᱫᱴᱮᱱ ᱵᱷᱤᱰᱤᱭᱳ ᱠᱞᱤᱯ ᱢᱮᱱᱟᱜᱼᱟ᱾ ᱟᱫᱚ ᱚᱱᱟ ᱵᱷᱤᱰᱤᱭᱳ ᱠᱞᱤᱯ ᱟᱯᱮᱧ ᱩᱫᱩᱜ ᱟᱯᱮᱭᱟ᱾ ᱚᱱᱟ ᱵᱷᱤᱰᱤᱭᱳ ᱠᱞᱤᱯ ᱧᱮᱞ ᱛᱟᱵᱚᱱ ᱯᱮ ᱡᱮ ᱤᱥᱟᱹᱭ ᱦᱚᱲ ᱵᱤᱨᱩᱫᱷ ᱨᱮ ᱥᱟᱞᱠᱷᱟᱱ ᱢᱩᱨᱢᱩ ᱫᱚ ᱪᱮᱫ ᱞᱮᱠᱟᱱ ᱠᱟᱛᱷᱟᱭ ᱢᱮᱱ ᱠᱟᱫᱟ᱾ ᱤᱥᱟᱹᱭ ᱦᱚᱲ ᱢᱮᱱᱛᱮ ᱫᱚ ᱟᱵᱚ ᱤᱥᱟᱹᱭ ᱠᱚ ᱟᱨ ᱟᱵᱚᱨᱮᱱ ᱟᱹᱭᱩᱨᱤᱭᱟᱹ ᱚᱠᱚᱭ ᱫᱚ ᱯᱷᱟᱫᱟᱨ ᱠᱚ ᱟᱨ ᱩᱱᱠᱩ ᱦᱚᱲ ᱵᱤᱨᱩᱫᱷ ᱨᱮ ᱪᱮᱫ ᱮ ᱢᱮᱱ ᱠᱟᱜᱼᱟ᱾ ᱟᱫᱚ ᱫᱮᱞᱟ ᱵᱷᱤᱰᱤᱭᱳ ᱠᱞᱤᱯ ᱧᱮᱞ ᱛᱟᱵᱚᱱ ᱯᱮ᱾ हम लोग ईसाई आदिवासी के खिलाफ हैं। ईसाई मिशनरीज आदिवासी को ईसाई बना के उसको एक प्रकार से आदिवासी का जो भाषा संस्कृति है, सोच संस्कार है, जीवन मूल्य है, जड़ है, जड़ से दूर ले जा रहा है, उसको भटका दिया है। ᱟᱫᱚ ᱵᱚᱭᱦᱟ ᱠᱚ, ᱱᱚᱣᱟ ᱵᱷᱤᱰᱤᱭᱳ ᱨᱮ ᱟᱯᱮ ᱯᱮ ᱧᱮᱞ ᱠᱮᱫ ᱛᱟᱵᱚᱱᱟ ᱡᱮ ᱥᱟᱞᱠᱷᱟᱱ ᱢᱩᱨᱢᱩ ᱫᱚ ᱤᱥᱟᱹᱭ ᱟᱹᱭᱩᱨᱤᱭᱟᱹ ᱯᱷᱟᱫᱟᱨ ᱠᱚ ᱱᱚᱝᱠᱟ ᱢᱮᱱ ᱠᱟᱛᱮ ᱮ ᱞᱮᱠᱷᱟᱣ ᱠᱟᱜ ᱠᱚᱣᱟ ᱡᱮ ᱩᱱᱠᱩ ᱫᱚᱠᱚ ᱟᱺᱰᱤ ᱠᱚ ᱠᱟᱱᱟ, ᱪᱷᱤᱪᱷᱤᱱᱜᱟᱹᱣ ᱠᱚ ᱠᱟᱱᱟ ᱠᱚ, ᱚᱠᱚᱭ ᱫᱚ ᱢᱟᱨᱮ ᱥᱚᱢᱟᱡᱽ ᱨᱮ ᱢᱮᱱᱟᱜ ᱠᱚ ᱟᱨ ᱩᱱᱠᱩ ᱠᱚ ᱟᱺᱰᱤ ᱟᱠᱟᱫ ᱠᱚᱣᱟ ᱟᱨ ᱢᱤᱫᱴᱮᱡ ᱵᱟᱹᱲᱤᱡ ᱦᱚᱨ ᱛᱮᱠᱚ ᱟᱹᱭᱩᱨᱮᱫ ᱠᱚᱣᱟ᱾ ᱱᱚᱝᱠᱟ ᱜᱮ ᱱᱚᱣᱟ ᱵᱷᱤᱰᱤᱭᱳ ᱠᱞᱤᱯ ᱨᱮᱫᱚ ᱧᱮᱞ ᱟᱠᱟᱱᱟ᱾ ᱟᱫᱚ ᱥᱟᱞᱠᱷᱟᱱ ᱢᱩᱨᱢᱩᱣᱟᱜ ᱠᱟᱛᱷᱟ ᱛᱤᱱᱟᱹᱜ ᱜᱟᱱ ᱥᱟᱹᱨᱤᱭᱟ ᱟᱨ ᱛᱤᱱᱟᱹᱜ ᱜᱟᱱ ᱱᱟᱥᱮᱭᱟ, ᱟᱫᱚ ᱱᱚᱣᱟ ᱵᱷᱤᱰᱤᱭᱳ ᱨᱮ ᱟᱯᱮ ᱯᱮ ᱵᱟᱰᱟᱭ ᱛᱟᱵᱚᱱᱟ᱾ ᱟᱫᱚ ᱵᱷᱤᱰᱤᱭᱳ ᱯᱩᱨᱟᱹ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱫᱮᱞᱟ ᱟᱫᱚ ᱟᱨ ᱢᱤᱫᱴᱮᱱ ᱵᱷᱤᱰᱤᱭᱳ ᱠᱞᱤᱯ ᱤᱧ ᱟᱹᱜᱩᱭᱟ ᱟᱨ ᱚᱱᱟ ᱨᱮᱫᱚ ᱥᱟᱹᱵᱤᱛ ᱩᱛᱟᱹᱨᱚᱜᱼᱟ ᱡᱮ ᱥᱟᱞᱠᱷᱟᱱ ᱢᱩᱨᱢᱩ ᱫᱚ ᱮᱲᱮᱭ ᱨᱚᱲ ᱮᱫᱟ ᱥᱮ ᱥᱟᱹᱨᱤᱭ ᱨᱚᱲ ᱮᱫᱟ᱾ ᱟᱫᱚ ᱱᱚᱣᱟ ᱵᱷᱤᱰᱤᱭᱳ ᱠᱞᱤᱯ ᱧᱮᱞ ᱛᱟᱵᱚᱱ ᱯᱮ, ᱤᱱᱟᱹ ᱛᱟᱭᱚᱢ ᱟᱨᱦᱚᱸ ᱵᱚᱱ ᱧᱟᱯᱟᱢᱟ᱾ हमारे जो नाना थे, नाने की बात बता रहे हैं, नाना थे वो बहुत अपाहिज हो गए थे। उनका ये हिस्सा पूरा काम नहीं करता था, ठीक है। तो उन्हें बहुत पैसा लगा हमारा, 10-12 लाख रुपया लग गया, कुछ नहीं हुआ उनका, वो ठीक नहीं हुए। तो एक पादरी साहब थे जो, उन्होंने कहा हमारे चर्च में एक बार ले आइए आप, विश्वास से कहा। तो हमारे नाना गए, हम लोग लेके गए उन्हें, एक महीने के अंदर वो ठीक हो गए। अच्छा। एक महीने के अंदर। तो हमने ᱟᱫᱚ ᱵᱚᱭᱦᱟ ᱠᱚ, ᱱᱚᱣᱟ ᱵᱷᱤᱰᱤᱭᱳ ᱠᱞᱤᱯ ᱨᱮ ᱟᱯᱮ ᱯᱮ ᱧᱮᱞ ᱠᱮᱫ ᱛᱟᱵᱚᱱᱟ ᱡᱮ ᱱᱚᱰᱮ ᱫᱚ ᱠᱚᱲᱟ ᱜᱤᱫᱽᱨᱟᱹ ᱟᱨ ᱩᱱᱤ ᱫᱚ ᱟᱡ ᱞᱟᱹᱴᱩ ᱵᱟᱭ ᱨᱩᱣᱟᱹᱜ ᱠᱟᱱ ᱛᱟᱦᱮᱱᱟ᱾ ᱟᱨ ᱨᱩᱣᱟᱹ ᱫᱚ ᱱᱚᱝᱠᱟ ᱛᱟᱦᱮᱸ ᱠᱟᱱ ᱛᱟᱭᱟ ᱡᱮ ᱦᱚᱴᱚᱜ ᱠᱷᱚᱱ ᱞᱟᱛᱟᱨ ᱰᱟᱸᱰᱟ ᱦᱟᱹᱵᱤᱡ ᱚᱱᱟ ᱛᱟᱞᱟᱨᱮ ᱛᱤᱱᱟᱹᱜ ᱦᱟᱹᱴᱤᱧ ᱢᱮᱱᱟᱜᱼᱟ ᱟᱨ ᱚᱱᱟ ᱠᱚ ᱚᱠᱟᱴᱟᱜ ᱦᱟᱹᱴᱤᱧ ᱦᱚᱸ ᱵᱟᱭ ᱠᱟᱹᱢᱤᱭᱮᱫ ᱛᱟᱦᱮᱱᱟ᱾ ᱟᱫᱚ ᱚᱱᱟ ᱠᱷᱚᱱ ᱵᱩᱜᱤ ᱞᱟᱹᱜᱤᱫ ᱛᱮ, ᱨᱟᱱ ᱦᱚᱪᱚᱭ ᱞᱟᱹᱜᱤᱫ ᱛᱮ ᱟᱹᱰᱤ ᱟᱭᱢᱟ ᱡᱟᱭᱜᱟ ᱠᱚ ᱫᱟᱹᱲ ᱵᱟᱲᱟ ᱠᱮᱫᱟ ᱟᱨ ᱵᱚᱸᱜᱟ ᱦᱚᱸᱠᱚ ᱰᱚᱵᱚᱜ ᱟᱠᱚ ᱛᱟᱦᱮᱱᱟ᱾ ᱢᱮᱱᱠᱷᱟᱱ ᱵᱚᱸᱜᱟ ᱴᱷᱮᱱ ᱠᱷᱚᱱ ᱪᱮᱫ ᱛᱮᱞᱟ ᱵᱟᱝ ᱧᱟᱢ ᱠᱟᱛᱮ ᱟᱨ ᱟᱹᱰᱤ ᱩᱛᱟᱹᱨ ᱟᱭᱢᱟ ᱴᱟᱠᱟ ᱠᱚ ᱠᱷᱚᱨᱪᱟ ᱠᱮᱫᱟ᱾ ᱢᱮᱱ ᱨᱮ ᱜᱟᱱᱚᱜᱼᱟ ᱡᱮ ᱩᱱᱠᱩ ᱫᱚ 10-12 ᱞᱟᱠᱷ ᱴᱟᱠᱟ ᱠᱚ ᱠᱷᱚᱨᱪᱟ ᱠᱮᱫᱟ, ᱮᱱ ᱨᱮᱦᱚᱸ ᱵᱟᱠᱚ ᱵᱩᱜᱤ ᱫᱟᱲᱮᱭᱟᱫᱮᱭᱟ ᱥᱮ ᱵᱟᱭ ᱵᱩᱜᱤ ᱞᱮᱱᱟ᱾ ᱟᱫᱚ ᱤᱱᱟᱹ ᱛᱟᱭᱚᱢ ᱢᱤᱫᱴᱮᱱ ᱯᱟᱫᱽᱨᱤ ᱥᱟᱦᱮᱵᱽ, ᱢᱮᱛᱟᱜ ᱢᱮ ᱯᱷᱟᱫᱟᱨ, ᱟᱨ ᱩᱱᱤ ᱫᱚᱭ ᱢᱮᱛᱟᱜ ᱠᱚᱣᱟ ᱡᱮ ᱟᱞᱮᱭᱟᱜ ᱜᱤᱨᱡᱟᱹ ᱚᱲᱟᱜ ᱨᱮ ᱢᱤᱫ ᱫᱷᱟᱣ ᱟᱹᱜᱩ ᱞᱮᱜᱟᱭ ᱯᱮ᱾ ᱟᱫᱚ ᱩᱱᱠᱩ ᱚᱱᱟ ᱠᱟᱛᱷᱟ ᱟᱸᱡᱚᱢ ᱠᱟᱛᱮ ᱚᱸᱰᱮ ᱠᱚ ᱤᱫᱤ ᱠᱮᱫᱮᱭᱟ ᱟᱨ ᱢᱤᱫ ᱪᱟᱸᱫᱚ ᱛᱟᱭᱚᱢ ᱠᱷᱟᱱ ᱜᱮ ᱟᱨ ᱩᱱᱤ ᱨᱩᱣᱟᱹᱜ ᱦᱚᱲ ᱫᱚᱭ ᱢᱚᱡᱽ ᱮᱱᱟ᱾ ᱟᱫᱚ ᱵᱚᱭᱦᱟ ᱠᱚ, ᱱᱚᱣᱟ ᱵᱷᱤᱰᱤᱭᱳ ᱠᱞᱤᱯ ᱨᱮ ᱟᱯᱮ ᱯᱮ ᱧᱮᱞᱮᱫ ᱛᱟᱵᱚᱱᱟ ᱡᱮ ᱩᱱᱤ ᱯᱷᱟᱫᱟᱨ ᱫᱚ ᱪᱮᱫ ᱵᱟᱹᱲᱤᱡ ᱮ ᱠᱟᱹᱢᱤ ᱠᱮᱫᱟ? ᱦᱚᱲᱮ ᱪᱷᱤᱱᱜᱟᱹᱣᱮᱫ ᱠᱚᱣᱟ ᱥᱮ ᱦᱚᱲ ᱵᱩᱜᱤ ᱨᱮᱭᱟᱜ ᱥᱮ ᱦᱚᱲ ᱵᱷᱟᱹᱜᱤ ᱨᱮᱭᱟᱜ ᱥᱮ ᱦᱚᱲ ᱢᱤᱫᱴᱮᱡ ᱥᱟᱹᱨᱤ ᱦᱚᱨ ᱛᱮ ᱪᱟᱞᱟᱜ ᱨᱮᱭᱟᱜ ᱮ ᱯᱨᱚᱪᱟᱨ ᱮᱫᱟ ᱥᱮ ᱞᱟᱹᱭ ᱟᱠᱚ ᱠᱟᱱᱟ? ᱟᱫᱚ ᱟᱯᱮ ᱤᱥᱟᱹᱭ ᱟᱨ ᱵᱤᱱᱫᱤᱱ ᱵᱚᱭᱦᱟ ᱠᱚ, ᱟᱯᱮ ᱯᱮ ᱧᱮᱞᱮᱫ ᱠᱟᱱ ᱵᱷᱤᱰᱤᱭᱳ ᱟᱯᱮ ᱜᱮ ᱵᱩᱡᱷᱟᱹᱣ ᱛᱟᱵᱚᱱ ᱯᱮ ᱟᱨ ᱵᱤᱪᱟᱹᱨ ᱛᱟᱵᱚᱱ ᱯᱮ᱾ ᱟᱨ ᱟᱯᱮᱭᱟᱜ ᱢᱚᱱᱮ ᱡᱚᱝ ᱫᱚ ᱪᱮᱫ ᱠᱟᱱᱟ? ᱟᱨ ᱠᱚᱢᱮᱱᱴ ᱨᱮ ᱡᱟᱹᱨᱩᱲ ᱠᱟᱛᱮ ᱯᱮ ᱚᱞᱟ ᱟᱨ ᱯᱮ ᱵᱟᱰᱟᱭ ᱦᱚᱪᱚᱧᱟ᱾ ᱟᱫᱚ ᱛᱮᱦᱮᱧᱟᱜ ᱵᱷᱤᱰᱤᱭᱳ ᱫᱚ ᱱᱤᱱᱟᱹᱜ ᱜᱟᱱ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱛᱮᱦᱮᱧ ᱫᱚ ᱤᱱᱠᱟ ᱜᱮ, ᱡᱚᱛᱚ ᱠᱚᱜᱮ ᱡᱤᱥᱩ ᱢᱟᱨᱟᱝ᱾